ଠିକ୍ ଅଛି, ଆମର ସିଆଡ଼େ ଆର ସାଇଡ଼୍ରେ ଚାକୁ ଧରିକି ମଉସା ବସିଛନ୍ତି, ମୋତେ ବି ଡର ଲାଗୁଛି, କାଳେ ଭୁଷା ଭୁଷି ଦବ। ତେବେ ହେଲେ ବି ᱪᱮᱫ ᱠᱚ ᱟᱹᱰᱤ ᱜᱟᱱ ᱱᱟᱜ ᱫᱟᱹᱣᱲᱟᱹ ᱯᱷᱟᱹᱣᱲᱟᱹ ᱪᱮᱫ ᱠᱚ ᱮᱠᱫᱚᱢ ᱡᱚᱛᱚ A to Z ᱢᱮᱱᱟᱜᱼᱟ᱾ ᱦᱟᱺᱰᱤ ᱪᱟᱞᱟ ᱴᱷᱮᱱ ᱠᱷᱚᱱ ᱟᱨᱟᱢᱵᱷᱚ ᱠᱟᱛᱮ ᱡᱚᱛᱚᱣᱟᱜ ᱢᱮᱱᱟᱜᱼᱟ᱾ ᱥᱟᱹᱜᱩᱱ ᱫᱟᱨᱟᱢ ᱯᱮ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱪᱮᱫ ᱞᱮᱠᱟ ᱯᱮ ᱵᱩᱡᱷᱟᱹᱣ ᱱᱟᱜ ᱛᱮᱦᱮᱧ ᱟᱵᱚ ᱦᱟᱴ ᱵᱚ ᱦᱮᱡ ᱟᱠᱟᱱᱟ ᱱᱟᱜ, ᱟᱫᱚ ᱠᱚᱱᱴᱤᱱᱤᱭᱩ ᱧᱮᱞ ᱛᱟᱵᱚᱱ ᱯᱮ᱾ ᱚᱠᱚᱭ ᱠᱚ ᱡᱩᱫᱤ ᱱᱟᱣᱟ ᱯᱮᱲᱟ ᱢᱮᱱᱟᱜ ᱯᱮ, ᱱᱤᱦᱟᱹᱛ ᱟᱯᱮ ᱞᱟᱭᱤᱠ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ ᱱᱟᱜ᱾ ᱛᱚᱵᱮ ᱵᱷᱤᱰᱤᱭᱳ ᱞᱤᱧ ᱟᱨᱟᱢᱵᱷᱚᱭᱮᱫᱼᱟ, ᱢᱟ ᱛᱚᱵᱮ᱾ ᱵᱚᱭᱦᱟ ᱯᱮ ᱧᱮᱞᱮᱫ ᱛᱟᱵᱚᱱᱟ, ᱱᱚᱣᱟ ᱦᱩᱭᱩᱜ ᱠᱟᱱᱟ ᱵᱟᱨᱤᱯᱚᱫᱟ, ᱛᱮᱦᱮᱧ ᱜᱩᱨᱩᱵᱟᱨ, ᱜᱩᱨᱩᱵᱟᱨ ᱦᱟᱴ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱰᱮᱱᱟᱜ ᱱᱚᱣᱟ ᱫᱚ ᱩᱛᱩ ᱡᱤᱱᱤᱥ ᱠᱚ ᱢᱟᱨᱠᱮᱴ ᱠᱚ ᱢᱮᱱᱟᱜᱼᱟ ᱱᱚᱰᱮ ᱫᱚ᱾ ᱪᱮᱫ ᱞᱮᱠᱟ ᱢᱟᱨᱠᱮᱴ ᱦᱩᱭᱩᱜ ᱠᱟᱱᱟ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱜᱟᱱ ᱜᱮ ᱪᱮᱫ ᱠᱚ ᱢᱮᱱᱟᱜᱼᱟ᱾ ᱟᱨ ᱱᱤᱛᱚᱜ ᱪᱮᱫ ᱠᱚ ᱦᱟᱸᱜ ᱤᱧ ᱫᱮᱠᱷᱟᱣ ᱟᱯᱮ ᱠᱟᱱᱟ, ᱠᱚᱱᱴᱤᱱᱤᱭᱩ ᱛᱟᱦᱮᱱ ᱛᱟᱵᱚᱱ ᱯᱮ ᱟᱨᱦᱚᱸ᱾ ᱟᱨ ᱱᱚᱛᱮ ᱫᱚ ᱱᱚᱜᱼᱚᱭ ᱟᱹᱰᱤᱜᱟᱱ ᱱᱚᱣᱟ ᱫᱟᱹᱞᱤ ᱡᱟᱹᱛᱤ ᱡᱤᱱᱤᱥ ᱢᱮᱱᱟᱜᱼᱟ᱾ ᱱᱚᱛᱮ ᱫᱚ ᱫᱟᱹᱞ ᱠᱚ ᱪᱮᱫ ᱠᱚ ᱟᱹᱰᱤᱜᱟᱱ ᱯᱮᱨᱮᱡ ᱟᱠᱟᱱᱟ ᱱᱚᱣᱟ ᱠᱚᱨᱮ᱾ ᱟᱨ ᱱᱚᱣᱟ ᱫᱚ ᱵᱟᱹᱬᱤᱭᱟᱹ ᱯᱮ ᱧᱮᱞᱮᱫᱼᱟ, ᱵᱟᱹᱬᱤᱭᱟᱹ ᱪᱮᱫ ᱠᱚ ᱨᱟᱱ ᱢᱩᱨᱜᱟᱹᱱ ᱠᱚ ᱡᱚᱛᱚᱣᱟᱜ ᱢᱮᱱᱟᱜᱼᱟ ᱱᱚᱰᱮ᱾ ᱱᱚᱜᱼᱚ ᱱᱚᱝᱠᱟ ᱛᱮᱫᱚ ᱱᱚᱜᱼᱚᱭ ᱯᱮᱨᱮᱡ ᱟᱠᱟᱱᱟ᱾ ᱮᱠᱷᱮᱱ ᱨᱟᱱ ᱠᱚ ᱢᱩᱨᱜᱟᱹᱱ ᱠᱚ ᱡᱚᱛᱚ A to Z ᱢᱮᱱᱟᱜᱼᱟ ᱡᱚᱛᱚ ᱱᱚᱰᱮ ᱫᱚ᱾ ᱥᱩᱱᱩᱢ ᱠᱚ ᱱᱚᱛᱮ ᱨᱮᱫᱚ ᱱᱚᱜᱼᱚᱭ ᱯᱮ ᱧᱮᱞᱮᱫ ᱛᱟᱵᱚᱱᱟ, ᱥᱩᱱᱩᱢ ᱜᱮ ᱱᱚᱜᱼᱚᱭ ᱯᱮᱨᱮᱡ ᱟᱠᱟᱱᱟ᱾ ᱟᱹᱞᱤᱧ ᱫᱚ ᱱᱟᱦᱟᱜ ᱞᱤᱧ ᱦᱟᱛᱟᱣ ᱞᱟᱹᱜᱤᱫ ᱱᱚᱜᱼᱚᱭ ᱯᱮ ᱧᱮᱞᱮᱫ ᱛᱟᱵᱚᱱᱟ ᱛᱟᱵᱮᱱ ᱱᱟᱦᱟᱜ ᱱᱚᱰᱮ ᱯᱩᱨᱟᱹ ᱫᱮᱥᱤ ᱵᱟᱞᱟ ᱜᱮ᱾ ᱵᱩᱰᱷᱤ ᱴᱷᱮᱱ ᱠᱷᱚᱱ ᱞᱮ ᱦᱟᱛᱟᱣᱮᱫᱼᱟ ᱱᱟᱦᱟᱜ 50 ᱴᱟᱠᱟ ᱠᱤᱞᱳ, 2 ᱠᱤᱞᱳ ᱜᱟᱱ ᱞᱤᱧ ᱦᱟᱛᱟᱣ ᱞᱤᱧ ᱵᱷᱟᱹᱵᱤᱭᱮᱫᱼᱟ᱾ ᱡᱚᱢᱛᱮ ᱟᱹᱰᱤ ᱥᱤᱵᱤᱞ ᱥᱚᱲᱚᱢ ᱟᱹᱰᱤ ᱪᱚᱨᱚᱠ ᱵᱩᱡᱷᱟᱹᱜᱼᱟ᱾ ᱱᱚᱝᱠᱟ ᱛᱮᱫᱚ ᱱᱚᱜᱼᱚᱭ ᱰᱤᱱᱴᱷᱤ ᱠᱚ, ᱠᱩᱠᱨᱤ ᱠᱚ, ᱪᱮᱫ ᱠᱚ ᱟᱹᱰᱤᱜᱟᱱ ᱯᱩᱨᱟᱹ ᱟᱹᱰᱤ ᱵᱷᱮᱨᱟᱭᱴᱤ ᱯᱨᱚᱠᱟᱨ ᱡᱤᱱᱤᱥ ᱢᱮᱱᱟᱜᱼᱟ᱾ ᱧᱮᱞ ᱛᱮ ᱵᱚᱛᱚᱨ ᱜᱮ ᱵᱩᱡᱷᱟᱹᱜ ᱠᱟᱱᱟ᱾ ᱧᱮᱞᱮᱫ ᱟᱯᱮ ᱛᱚ ᱱᱚᱜᱼᱚ ᱱᱚᱝᱠᱟ ᱪᱮᱫ ᱞᱮᱠᱟ᱾ ᱴᱷᱤᱠ ᱜᱮᱭᱟ ᱵᱚᱭᱦᱟ, ᱛᱚᱵᱮ ᱟᱨ ᱵᱟᱹᱲᱛᱤ ᱪᱮᱫ ᱠᱚᱞᱤᱧ ᱫᱮᱠᱷᱟᱣᱟ ᱱᱟᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱚᱭᱦᱟ ᱯᱮ ᱧᱮᱞᱟ ᱱᱚᱜᱼᱚ ᱱᱚᱝᱠᱟ ᱱᱚᱜᱼᱚᱭ ᱠᱤᱛᱟᱹ ᱜᱷᱤᱱᱤ ᱟᱲᱟᱜ ᱞᱮ ᱥᱟᱯᱷᱟᱭᱮᱫᱼᱟ ᱱᱟᱜ ᱱᱚᱜᱼᱚᱭ᱾ ᱟᱹᱰᱤ ᱛᱤᱨᱤᱡ ᱮ ᱫᱟᱢᱟᱜ ᱠᱟᱱ ᱵᱩᱲᱦᱤ ᱦᱚᱲ ᱜᱮ ᱥᱮᱛᱟᱜ ᱥᱮᱛᱟᱜ ᱨᱮ᱾ ᱟᱨ ᱪᱮᱫ ᱠᱚ ᱢᱟᱱᱮ ᱫᱮᱥᱤ ᱞᱮᱠᱟᱱᱟᱜ ᱡᱤᱱᱤᱥ ᱠᱚ ᱡᱚᱢ ᱵᱷᱟᱹᱜᱤ ᱦᱩᱭᱩᱜ ᱠᱟᱱᱟ ᱱᱟᱜ᱾ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱵᱚᱭᱦᱟ ᱠᱚ? ᱟᱫᱚ ᱢᱟᱨᱠᱮᱴ ᱢᱟ ᱚᱵᱚᱥᱥᱳᱭ ᱵᱮᱥ ᱜᱮ ᱵᱩᱡᱷᱟᱹᱜ ᱠᱟᱱᱟ, ᱱᱟᱥᱮᱱᱟᱜ ᱛᱮᱦᱮᱧ ᱥᱟᱯᱷᱟ ᱜᱚᱴᱟ ᱠᱷᱟᱨᱟᱯ ᱧᱚᱜ ᱠᱟᱜᱼᱟ, ᱫᱟᱜ ᱦᱤᱡᱩᱜᱼᱟ ᱥᱮ ᱪᱮᱫ ᱞᱮᱠᱟ ᱱᱟᱜ ᱵᱟᱝ ᱵᱩᱡᱷᱟᱹᱜ ᱠᱟᱱᱟ᱾ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱠᱚᱞᱤᱧ ᱫᱮᱠᱷᱟᱣᱟ ᱱᱟᱜ ᱯᱮ᱾ ᱮᱠᱷᱮᱱ ᱡᱚᱱᱛᱨᱚ ᱢᱚᱱᱛᱨᱚ ᱜᱮ ᱢᱮᱱᱟᱜᱼᱟ ᱱᱚᱰᱮ ᱫᱚᱯᱮ ᱧᱮᱞᱮᱫ ᱛᱟᱵᱚᱱᱟ, ᱮᱠᱷᱮᱱ ᱤᱞᱮᱠᱴᱨᱚᱱᱤᱠ ᱥᱟᱢᱟᱱ ᱠᱚ ᱟᱨ ᱚᱱᱟ ᱥᱟᱶᱛᱮ ᱡᱚᱛᱚᱣᱟᱜ ᱱᱚᱰᱮ ᱢᱮᱱᱟᱜᱼᱟ, A to Z variety store ᱞᱮᱠᱟ ᱴᱟᱭᱤᱯ᱾ ᱚᱱᱠᱟ᱾ ᱟᱨ ᱠᱤᱪᱷᱩ ᱱᱟᱜ ᱫᱮᱠᱷᱩᱪᱷᱤ ᱴᱤᱠᱮ᱾ ᱟᱨ ᱱᱚᱣᱟ ᱠᱚᱨᱮ ᱫᱚ ᱦᱟᱱᱟ ᱯᱟᱦᱴᱟ ᱫᱚ ᱦᱩᱭᱩᱜ ᱠᱟᱱᱟ ᱱᱟᱦᱟᱜ ᱞᱩᱜᱽᱲᱤ ᱫᱚᱠᱟᱱ ᱥᱮ ᱪᱮᱫ ᱠᱚ ᱦᱟᱱᱟ ᱯᱟᱦᱴᱟ ᱨᱮᱫᱚ ᱟᱹᱰᱤᱜᱟᱱ᱾ ᱟᱨ ᱱᱚᱣᱟ ᱯᱟᱦᱴᱟ ᱫᱚ ᱪᱟᱣᱞᱮ ᱫᱚᱠᱟᱱ ᱠᱚ ᱱᱚᱛᱮ ᱨᱮ ᱢᱮᱱᱟᱜᱼᱟ᱾ ᱱᱚᱝᱠᱟ ᱛᱮ ᱪᱚᱞᱚ᱾ ᱟᱨ ᱱᱚᱜᱼᱚ ᱱᱟ ᱠᱚᱨᱮ ᱫᱚ ᱱᱚᱜᱼᱚᱭ ᱤᱞᱮᱠᱴᱨᱚᱱᱤᱠ ᱥᱟᱢᱟᱱ ᱯᱮ ᱧᱮᱞᱮᱫ ᱛᱟᱵᱚᱱᱟ, ᱞᱟᱭᱤᱴ ᱠᱚ ᱪᱮᱫ ᱠᱚ ᱟᱹᱰᱤᱜᱟᱱ ᱡᱚᱛᱚ FM radio ᱠᱚ ᱥᱮ DJ ᱠᱚ ᱪᱮᱫ ᱠᱚ ᱫᱚᱦᱚ ᱟᱠᱟᱫᱼᱟ ᱦᱟᱸᱜ᱾ ᱚᱱᱠᱟ ᱜᱮ ᱟᱯᱮ ᱥᱮᱱ ᱚᱸᱰᱮ ᱞᱟᱝ ᱠᱩᱞᱤ ᱧᱚᱜ ᱠᱚᱣᱟ᱾ ᱱᱚᱰᱮ ᱯᱮ ᱧᱮᱞᱮᱫ ᱛᱟᱵᱚᱱᱟ, ᱚᱱᱟ ᱥᱴᱮᱨᱤᱭᱳ ᱞᱮᱠᱟᱱᱟᱜ ᱮᱢᱯᱞᱤᱯᱷᱟᱭᱟᱨ ᱥᱮ ᱪᱮᱫ ᱠᱚ ᱱᱚᱰᱮ ᱫᱚ ᱱᱟᱦᱟᱜ ᱮ ᱫᱚᱦᱚ ᱟᱠᱟᱫ ᱵᱩᱡᱷᱟᱹᱣᱮᱫᱼᱟ᱾ ᱤᱞᱮᱠᱴᱨᱚᱱᱤᱠ ᱥᱟᱢᱟᱱ ᱫᱚ ᱟᱹᱰᱤ ᱵᱮᱥ ᱜᱮᱭᱟ ᱱᱚᱰᱮ ᱫᱚᱧ ᱵᱩᱡᱷᱟᱹᱣᱮᱫᱼᱟ᱾ ᱪᱚᱞᱚ ᱚᱱᱠᱟ ᱛᱮ ᱪᱚᱞᱚ᱾ ᱱᱚᱰᱮ ᱯᱮ ᱧᱮᱞᱮᱫᱼᱟ ᱵᱚᱭᱦᱟ ᱠᱚ, ᱟᱹᱰᱤ ᱠᱷᱟᱛᱟᱨᱱᱟᱠ ᱡᱤᱱᱤᱥᱮ ᱫᱚᱦᱚ ᱟᱠᱟᱫᱼᱟ ᱱᱚᱰᱮ᱾ ᱯᱩᱨᱟᱹ ᱰᱮᱧᱡᱟᱨ ᱰᱮᱧᱡᱟᱨ ᱥᱟᱢᱟᱱᱮ ᱫᱚᱦᱚ ᱟᱠᱟᱫᱼᱟ᱾ ᱟᱹᱰᱤ ᱠᱚᱲᱟ, ᱟᱹᱰᱤ ᱮᱴᱟᱜ ᱜᱮ᱾ ᱱᱚᱣᱟ ᱠᱚᱨᱮ ᱯᱮ ᱧᱮᱞᱮᱫᱼᱟ, ᱡᱚᱛᱚ ᱡᱤᱱᱤᱥ ᱢᱮᱱᱟᱜᱼᱟ ᱱᱚᱰᱮ, A to Z᱾ ᱟᱫᱚ ᱵᱚᱭᱦᱟ, ᱦᱤᱡᱩᱜ ᱠᱷᱟᱱ ᱯᱮ ᱱᱤᱦᱟᱹᱛ ᱯᱮ ᱤᱫᱤᱭᱟ ᱱᱚᱰᱮ᱾ ᱟᱫᱚ ᱵᱚᱭᱦᱟ, ᱪᱮᱫ ᱞᱮᱠᱟ ᱨᱮᱴ ᱠᱚ, ᱪᱮᱫ ᱞᱮᱠᱟ ᱞᱟᱹᱭ ᱧᱚᱜ ᱵᱤᱱ, ᱤᱭᱩᱴᱩᱵᱽ ᱪᱟᱹᱞᱩ ᱟᱠᱟᱱᱟ᱾ ᱨᱮᱴ ᱠᱚ ᱞᱟᱹᱭ ᱧᱚᱜ ᱵᱤᱱ, ᱵᱷᱤᱰᱤᱭᱳ ᱠᱚᱠᱚ ᱧᱮᱞ ᱞᱮᱠᱷᱟᱱ ᱦᱚᱲ ᱠᱚᱠᱚ ᱦᱤᱡᱩᱜᱼᱟ ᱱᱚᱰᱮ᱾ ᱪᱮᱫ ᱞᱮᱠᱟ? ତମ କଥା କହୁଛ, ଆମେ ବୁଝିପାରୁନୁ। ବୁଝିପାରୁନୁ? ହଁ, ଓଡ଼ିଆରେ କୁହ। ହଁ, କେମିତି କ'ଣ ରେଟ୍ କ'ଣ ଏଇ ଆମର ଏଇ ଜିନିଷ ଗୁଡ଼ାକ କେମିତି ରେଟ୍ କରୁଛନ୍ତି ଲୋକମାନେ ୟୁଟ୍ୟୁବରେ ଦେଖିଲେ କ'ଣ ସେମାନେ? 200, 500। ଆଚ୍ଛା, ଆଚ୍ଛା। 300। ଆଚ୍ଛା। ଯେରକ ଯାହା, ଯେରକ ଜିନିଷ ସେରକ ରେଟ୍। ଠିକ୍ ଅଛି, ଠିକ୍ ଅଛି। ଲୋକମାନେ ଦେଖିଲେ କ'ଣ ହେବ, ସେମାନଙ୍କୁ ପସନ୍ଦ ଲାଗିବ, ଏଠି ଆସିବେ ଭିଡ଼ିଓ। ବହୁତ ବହୁତ ଧନ୍ୟବାଦ ଭାଇ। ᱵᱚᱭᱦᱟ ᱯᱮ ᱧᱮᱞ ᱠᱮᱜᱼᱟ, ᱱᱚᱝᱠᱟᱧ ᱫᱮᱠᱷᱟᱣ᱾ ᱟᱨ ᱱᱚᱣᱟ ᱠᱚᱨᱮ ᱡᱚᱛᱚᱣᱟᱜ ᱢᱮᱱᱟᱜᱼᱟ, ᱯᱮ ᱧᱮᱞᱮᱫ ᱛᱟᱵᱚᱱᱟ᱾ ᱯᱟᱴᱟ ᱴᱷᱮᱱ ᱠᱷᱚᱱ ᱟᱨᱟᱢᱵᱷᱚ ᱠᱟᱛᱮ ᱡᱚᱛᱚᱣᱟᱜ, ᱚᱱᱟ ᱯᱟᱴᱟ ᱦᱚᱸ ᱱᱚᱰᱮ ᱢᱮᱱᱟᱜᱼᱟ, ᱯᱮ ᱧᱮᱞᱮᱫ ᱛᱟᱵᱚᱱᱟ᱾ ᱱᱚᱜᱼᱚᱭ ᱯᱟᱴᱟ ᱠᱚ, ᱥᱮ ᱱᱚᱜᱼᱚ ᱱᱚᱣᱟ ᱯᱮ ᱧᱮᱞᱮᱫ ᱱᱚᱜᱼᱚᱭ ᱛᱚ, ᱱᱚᱛᱮ ᱨᱮᱦᱚᱸ ᱢᱮᱱᱟᱜ ᱜᱮᱭᱟ ᱱᱚᱜᱼᱚᱭ᱾ ᱦᱮᱸ᱾ ᱱᱚᱛᱮ ᱨᱮ ᱦᱟᱴᱟᱜ ᱠᱚᱯᱮ ᱧᱮᱞᱮᱫ ᱛᱟᱵᱚᱱᱟ, ᱦᱟᱴᱟᱜ ᱠᱚ ᱪᱮᱫ ᱠᱚ ᱟᱹᱰᱤᱜᱟᱱ ᱢᱮᱱᱟᱜᱼᱟ ᱦᱟᱸᱜ, ᱟᱹᱰᱤᱜᱟᱱ ᱡᱤᱱᱤᱥ ᱵᱤᱱ ᱧᱮᱞᱮᱫᱼᱟ ᱱᱚᱰᱮ᱾ ᱚᱱᱟ ᱠᱚ ᱪᱮᱫ ᱠᱚ ᱟᱹᱰᱤᱜᱟᱱ ᱦᱟᱸᱜ ᱫᱟᱹᱣᱲᱟᱹ ᱯᱷᱟᱹᱣᱲᱟᱹ ᱪᱮᱫ ᱠᱚ ᱮᱠᱫᱚᱢ ᱡᱚᱛᱚ A to Z ᱢᱮᱱᱟᱜᱼᱟ᱾ ᱦᱟᱺᱰᱤ ᱪᱟᱞᱟ ᱴᱷᱮᱱ ᱠᱷᱚᱱ ᱟᱨᱟᱢᱵᱷᱚ ᱠᱟᱛᱮ ᱡᱚᱛᱚᱣᱟᱜ ᱢᱮᱱᱟᱜᱼᱟ᱾ ᱫᱟᱹᱣᱲᱟᱹ ᱱᱚᱜᱼᱚᱭ ᱵᱤᱦᱟᱹ ᱵᱟᱯᱞᱟ ᱠᱚᱨᱮᱱᱟᱜ ᱠᱤᱪᱷᱩ ᱱᱚᱰᱮ ᱥᱟᱢᱟᱱ ᱦᱚᱸ ᱢᱮᱱᱟᱜ ᱜᱮᱭᱟ᱾ ᱟᱨ ᱢᱤᱫᱴᱟᱝ ᱡᱤᱱᱤᱥ ᱫᱚ ᱦᱩᱭᱩᱜ ᱠᱟᱱᱟ, ᱵᱤᱦᱟᱹ ᱵᱟᱯᱞᱟ ᱢᱟ ᱦᱩᱭᱩᱜ ᱜᱮᱭᱟ, ᱢᱮᱱᱠᱷᱟᱱ ᱦᱟᱺᱰᱤᱢ ᱦᱟᱹᱨᱟ ᱪᱮᱫ ᱞᱮᱠᱟᱛᱮ? ᱱᱚᱰᱮ ᱨᱟᱹᱱᱩ ᱱᱚᱜᱼᱚᱭ ᱠᱚ ᱡᱚᱛᱚᱣᱟᱜ ᱢᱮᱱᱟᱜ ᱜᱮᱭᱟ᱾ ᱟᱫᱚ ᱵᱚᱭᱦᱟ ᱡᱚᱦᱟᱨ ᱜᱮ᱾ ᱦᱮᱸ, ᱡᱚᱦᱟᱨ᱾ ᱟᱪᱪᱷᱟ, ᱤᱭᱩᱴᱩᱵᱽ ᱨᱮ ᱱᱟᱦᱟᱜ ᱠᱤᱪᱷᱩ ᱜᱟᱱ ᱵᱷᱤᱰᱤᱭᱳ ᱞᱤᱧ ᱵᱮᱱᱟᱣ ᱧᱚᱜᱮᱜᱼᱟ᱾ ᱪᱮᱫ ᱞᱮᱠᱟ ᱱᱚᱣᱟ ᱫᱚ ᱨᱟᱹᱱᱩ ᱠᱟᱱᱟ ᱥᱮ ᱪᱮᱫ ᱱᱚᱣᱟ ᱫᱚ? ᱦᱚᱸ, ᱱᱚᱣᱟ ᱫᱚ ᱨᱟᱹᱱᱩ ᱠᱟᱱᱟ᱾ ᱦᱟᱺᱰᱤ, ᱦᱟᱺᱰᱤ᱾ ᱟᱨ ᱛᱟᱯᱚᱨᱮ ᱱᱚᱣᱟ ᱡᱤᱱᱤᱥ ᱠᱚᱜᱮ, ᱱᱚᱣᱟ ᱪᱮᱫ ᱠᱟᱱᱟ ᱱᱚᱣᱟ ᱫᱚ? ᱱᱚᱣᱟ ᱫᱚ ᱚᱱᱟ ᱨᱮᱱᱟᱜ ᱨᱚ ᱢᱮᱴᱮᱨᱤᱭᱟᱞ ᱠᱟᱱᱟ᱾ ᱟᱪᱪᱷᱟ, ᱟᱪᱪᱷᱟ᱾ ᱚᱱᱟ ᱫᱚ ᱯᱟᱹᱨᱣᱟᱹ ᱥᱮ? ᱤᱫᱤ ᱠᱟᱛᱮ ᱚᱱᱟ ᱵᱮᱱᱟᱣᱚᱜ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ᱾ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱟᱨ ᱪᱮᱫ ᱞᱮᱠᱟ ᱱᱚᱣᱟ ᱫᱚ, ᱪᱮᱫ ᱞᱮᱠᱟ ᱫᱟᱢ? ᱫᱟᱢ ᱱᱚᱣᱟ 30 ᱴᱟᱠᱟ ᱯᱮᱠᱮᱴ᱾ ᱱᱚᱣᱟ 30 ᱴᱟᱠᱟ ᱯᱮᱠᱮᱴ᱾ ᱟᱪᱪᱷᱟ, ᱟᱪᱪᱷᱟ᱾ ᱟᱨ ᱱᱚᱣᱟ ᱫᱚ 20 ᱴᱟᱠᱟ ᱯᱮᱠᱮᱴ᱾ ᱟᱪᱪᱷᱟ, ᱟᱪᱪᱷᱟ, ᱦᱮᱸ᱾ ᱱᱚᱣᱟ 10 ᱴᱟᱠᱟ ᱯᱮᱠᱮᱴ᱾ 10 ᱴᱟᱠᱟ ᱵᱟᱝ? ᱟᱪᱪᱷᱟ, ᱴᱷᱤᱠ ᱜᱮᱭᱟ ᱛᱚᱵᱮ᱾ ᱡᱚᱛᱚ ᱦᱚᱲ ᱠᱚ ᱧᱮᱞᱟ, ᱦᱤᱡᱩᱜ ᱟᱠᱚ ᱱᱚᱰᱮ, ᱤᱫᱤᱭᱟᱠᱚ, ᱪᱮᱫᱟᱜ ᱵᱟᱠᱚ ᱵᱟᱲᱟᱭ ᱫᱟᱲᱮᱭᱟᱜᱼᱟ ᱢᱤᱫᱴᱟᱝ ᱢᱤᱫᱴᱟᱝ ᱦᱚᱲ ᱪᱮᱫ ᱠᱚ ᱟᱹᱠᱷᱨᱤᱧᱮᱫ ᱛᱟᱵᱚᱱᱟ᱾ ᱚᱱᱠᱟ᱾ ᱢᱟ, ᱟᱹᱰᱤ ᱟᱹᱰᱤ ᱥᱟᱨᱦᱟᱣ ᱛᱚᱵᱮ ᱜᱚᱢᱠᱮ᱾ ᱧᱮᱞᱮ ᱱᱚᱰᱮ ᱦᱩᱲᱩ ᱥᱚᱝ ᱥᱮ ᱪᱟᱣᱞᱮ ᱥᱚᱝ ᱵᱟᱠᱷᱨᱟ ᱛᱮ ᱱᱚᱣᱟ ᱫᱚ, ᱟᱨ ᱚᱱᱟ ᱥᱟᱶᱛᱮ ᱟᱹᱰᱤ ᱜᱟᱱ ᱡᱤᱱᱤᱥ ᱢᱮᱱᱟᱜᱼᱟ, ᱯᱮ ᱧᱮᱞᱮᱫᱼᱟ ᱱᱚᱜᱼᱚᱭ ᱠᱮᱴᱮᱡ ᱠᱮᱴᱮᱡᱟᱜ᱾ ᱚᱱᱟ ᱫᱚ ᱩᱜᱽᱞᱤ ᱠᱟᱱᱟ ᱱᱟᱦᱟᱜ, ᱟᱵᱚ ᱥᱟᱨ ᱨᱮ ᱚᱱᱟ ᱠᱚ ᱞᱟᱜᱟᱣᱟ ᱱᱟᱦᱟᱜ᱾ ᱚᱱᱟ ᱥᱟᱶᱛᱮ ᱱᱚᱜᱼᱚᱭ ᱟᱹᱰᱤ ᱜᱟᱱ ᱢᱮᱱᱟᱜ ᱜᱮᱭᱟ ᱱᱚᱛᱮ ᱨᱮᱦᱚᱸ ᱜᱮ, ᱴᱩᱠᱨᱤ ᱠᱚ, ᱦᱟᱱᱮ ᱪᱮᱫ ᱠᱚ, ᱵᱤᱱᱴᱷᱤ ᱠᱚ, ᱟᱹᱰᱤ ᱡᱳᱨ ᱡᱚᱛᱚᱣᱟᱜ ᱢᱮᱱᱟᱜᱼᱟ᱾ ᱟᱨ ᱱᱚᱛᱮ ᱦᱚᱸ ᱚᱱᱠᱟᱱᱟᱜ ᱥᱟᱢᱟᱱ ᱜᱮ ᱢᱮᱱᱟᱜᱼᱟ, ᱯᱮ ᱧᱮᱞᱮᱫ ᱛᱟᱵᱚᱱᱟ ᱱᱚᱜᱼᱚᱭ ᱟᱹᱰᱤ ᱱᱟᱯᱟᱭ ᱱᱟᱯᱟᱭ ᱡᱤᱱᱤᱥ᱾ ᱫᱟᱛᱨᱚᱢ ᱴᱷᱮᱱ ᱠᱷᱚᱱ ᱠᱩᱴᱨᱤ ᱠᱚ, ᱵᱤᱱᱴᱷᱤ ᱠᱚ ᱡᱚᱛᱚ A to Z ᱢᱮᱱᱟᱜᱼᱟ᱾ ହଁ ଭାଇ ନମସ୍କାର, ଗୁଡ଼୍ ମର୍ଣ୍ଣିଂ। ଆଉ ଆପଣଙ୍କୁ ମୋ ୟୁଟ୍ୟୁବ୍ ଚ୍ୟାନେଲ୍ରେ ସ୍ୱାଗତ କରୁଛି। ଆଉ ଗାଁ ନାଁ ଆଉ ନାଁଟା ଟିକେ କହିବ। ଆଜି ଯେଉଁ ବାରିପଦା ମାର୍କେଟ ହେଉଛି, କେମିତି କ'ଣ, କେବେରୁ ଆରମ୍ଭ କରିଛନ୍ତି, ଆଉ ଟିକେ କହିବ ଆପଣଙ୍କ ବାବଦରେ। କୁହ। କହିଦେ କିଟା। ଆଉ କୁହ। ଅଭ୍ୟାସ ନାଇଁ। କ୍ୟାମେରାମ୍ୟାନ୍ ଫୋକସ୍ କଲା, ଦେଖା ବେଳକୁ କିଛି ନାହିଁ। କୁହ। ହଁ। ଆଉ ମୁଁ ପଚାରୁଛି କି ନାଁଟା କି? ଆଉ ଭାଇର ଟିକେ ଲାଜେଇ ଗଲେ ବୋଧେ। ଠିକ୍ ଅଛି, ଆମର ସିଆଡ଼େ ଆର ସାଇଡ଼୍ରେ ଚାକୁ ଧରିକି ମଉସା ବସିଛନ୍ତି, ମୋତେ ବି ଡର ଲାଗୁଛି, କାଳେ ଭୁସା ଭୁସି ଦବ। ତେବେ ହେଲେ ବି ଯାଇକି ଟିକେ ପଚାରିଦେବା। ଆଉ ମଉସା ନମସ୍କାର। ତାହେଲେ ଏଇ ଜିନିଷଟା ସବୁ ସେମ୍ ରେଟ୍ ନା ଅଲଗା ଅଲଗା? ଅଲଗା। ଅଲଗା ଅଲଗା ନାଇଁ? ଯାହା ହଉ, ତାହେଲେ ଏଠି ତାହେଲେ ରବିବାର ବି ଗୁରୁବାର ବି ହୁଏ ବୋଧେ ନାଇଁ? ହଁ, ତ ହୁଏ। ଆଚ୍ଛା, ଆଚ୍ଛା। ଯାହା ହଉ, ବହୁତ ବହୁତ ଧନ୍ୟବାଦ ମଉସା, ଆପଣଙ୍କୁ ମୋ ୟୁଟ୍ୟୁବ୍ ଚ୍ୟାନେଲ୍ରେ କିଛି ଇଣ୍ଟରଭ୍ୟୁ ବା କିଛି କହିଥିବାରୁ ମୁଁ ଅଶେଷ ଅଶେଷ ଧନ୍ୟବାଦ ଦେଉଛି। ᱢᱟ᱾ ᱵᱚᱭᱦᱟ ᱯᱮ ᱧᱮᱞᱮᱫᱼᱟ, ᱱᱚᱜᱼᱚᱭ ᱱᱚᱰᱮ ᱱᱟᱦᱟᱜ ᱱᱤᱛᱚᱜ ᱠᱟᱪᱟ ᱠᱚ ᱥᱮ ᱯᱟᱹᱪᱱᱤ ᱠᱚ ᱡᱚᱛᱚᱣᱟᱜ ᱢᱮᱱᱟᱜᱼᱟ ᱱᱚᱰᱮ, ᱯᱮ ᱧᱮᱞᱮᱫ ᱛᱟᱵᱚᱱᱟ ᱪᱮᱫ ᱞᱮᱠᱟ ᱠᱚ ᱨᱮᱴᱮᱜᱼᱟ ᱱᱟᱦᱟᱜ, ᱯᱮ ᱧᱮᱞᱮᱫ ᱛᱟᱵᱚᱱᱟ ᱱᱚᱜᱼᱚᱭ ᱠᱚ᱾ ᱱᱚᱰᱮ ᱱᱟᱜ ᱟᱫᱚ ᱦᱟᱛᱟᱣ ᱵᱟᱠᱷᱨᱟ ᱛᱮ ᱵᱷᱟᱹᱵᱤ ᱦᱩᱭᱩᱜ ᱠᱟᱱᱟ, ᱨᱤᱠᱟᱹ ᱦᱩᱭᱩᱜ ᱠᱟᱱᱟ, ᱧᱮᱞ ᱛᱟᱵᱚᱱ ᱯᱮ ᱪᱮᱫ ᱞᱮᱠᱟ᱾ ᱥᱟᱭᱤᱱ ᱢᱟ ᱟᱹᱰᱤ ᱪᱚᱨᱚᱠ ᱧᱮᱞᱚᱜ ᱠᱟᱱ ᱜᱮᱭᱟ, ᱱᱚᱜᱼᱚᱭ ᱯᱮ ᱧᱮᱞᱮᱫᱼᱟ᱾ ᱯᱞᱮᱱᱟᱜ ᱫᱚ᱾ ᱟᱹᱰᱤ ᱯᱷᱟᱭᱤᱱ ᱜᱮᱛᱚ ᱧᱮᱞᱚᱜ ᱠᱟᱱ, ᱧᱮᱞ ᱢᱮ ᱦᱟᱸᱜ᱾ ᱟᱫᱚ ᱦᱟᱯᱮ ᱧᱮᱞ ᱞᱮᱜᱮ ᱵᱚ᱾ ᱟᱫᱚ ᱵᱚᱭᱦᱟ ᱠᱚ, ᱮᱠᱪᱩᱭᱮᱞᱤ ᱯᱷᱟᱭᱱᱟᱞ ᱱᱟᱦᱟᱜ ᱱᱚᱣᱟ ᱦᱟᱛᱟᱣ ᱦᱩᱭᱮᱱ ᱛᱟᱵᱚᱱᱟ, ᱠᱟᱪᱟ ᱢᱤᱫᱴᱟᱝ ᱟᱨ ᱥᱟᱹᱲᱤ ᱢᱤᱫᱴᱟᱝ ᱱᱟᱦᱟᱜ᱾ ᱟᱫᱚ ᱮᱠᱪᱩᱭᱮᱞᱤ ᱦᱟᱛᱟᱣ ᱠᱮᱜᱼᱟ ᱵᱚ᱾ ᱟᱫᱚ ᱵᱷᱟᱹᱵᱤ ᱦᱩᱭᱩᱜ ᱠᱟᱱᱟ ᱪᱮᱫ, ᱟᱫᱚ ᱡᱟᱦᱟᱸ ᱛᱤᱥᱚᱜ ᱡᱟᱦᱟᱱᱟᱜ ᱠᱚ ᱯᱨᱳᱜᱨᱟᱢ ᱠᱚ ᱦᱩᱭᱩᱜ ᱠᱷᱟᱱ, ᱟᱫᱚ ᱱᱚᱝᱠᱟᱱᱟᱜ ᱠᱚ ᱤᱫᱤ ᱵᱟᱲᱟ ᱧᱚᱜ ᱠᱟᱛᱮᱫ ᱵᱚ, ᱵᱟᱸᱫᱮ ᱥᱮ ᱱᱚᱝᱠᱟ ᱫᱚᱛᱚ ᱠᱚ ᱦᱚᱨᱚᱜ ᱵᱟᱲᱟ ᱠᱟᱛᱮᱫ ᱵᱚ ᱪᱟᱞᱟᱣ ᱞᱮᱱᱠᱷᱟᱱ ᱫᱚ ᱱᱟᱯᱟᱭ ᱧᱚᱜᱚᱜᱼᱟ᱾ ᱤᱱᱟᱹ ᱡᱤᱱᱤᱥ ᱜᱮ ᱟᱵᱚ ᱥᱟᱱᱛᱟᱲ ᱨᱮᱱᱟᱜ ᱠᱤᱪᱷᱩ ᱱᱚᱣᱟ ᱟᱹᱨᱤᱪᱟᱹᱞᱤ ᱥᱮ ᱱᱚᱝᱠᱟ ᱱᱚᱣᱟ ᱦᱚᱨᱚᱜ ᱞᱮᱠᱷᱟᱱ ᱫᱚ ᱡᱟᱦᱟᱸᱭ ᱵᱟᱲᱟᱭ ᱫᱟᱲᱮᱭᱟᱢᱟ ᱥᱟᱱᱛᱟᱲ ᱦᱚᱲ ᱠᱟᱱᱟᱭ ᱢᱮᱱᱛᱮ᱾ ᱴᱷᱤᱠ ᱜᱮᱭᱟ ᱛᱚᱵᱮ ᱵᱚᱭᱦᱟ, ᱱᱚᱝᱠᱟ᱾ ᱵᱚᱭᱦᱟ ᱯᱮ ᱧᱮᱞᱟ, ᱱᱚᱣᱟ ᱯᱟᱦᱴᱟ ᱫᱚ ᱦᱩᱭᱩᱜ ᱠᱟᱱᱟ ᱞᱩᱜᱽᱲᱤ ᱫᱚᱠᱟᱱ ᱱᱟᱦᱟᱜ, ᱱᱚᱜᱼᱚᱭ ᱟᱹᱰᱤ ᱜᱟᱱ ᱯᱮᱨᱮᱡ ᱟᱠᱟᱱᱟ ᱱᱚᱝᱠᱟᱛᱮ ᱜᱚᱴᱟ᱾ ᱫᱟᱜ ᱦᱤᱡᱩᱜ᱾ ᱟᱨ ᱱᱚᱛᱮ ᱯᱮ ᱧᱮᱞᱟ, ᱱᱚᱣᱟ ᱫᱚ ᱵᱟᱠᱥᱚ ᱠᱚ, ᱪᱮᱫ ᱠᱚ ᱥᱴᱮᱥᱚᱱᱟᱨᱤ ᱡᱤᱱᱤᱥ ᱠᱚ ᱢᱮᱱᱟᱜᱼᱟ ᱟᱹᱰᱤ ᱜᱟᱱ ᱱᱚᱜᱼᱚ ᱱᱚᱝᱠᱟᱛᱮ᱾ ᱟᱨ ᱵᱳᱭ ᱯᱚᱛᱨᱚ ᱠᱚ ᱥᱮ ᱥᱤᱞᱮᱴ ᱠᱚ ᱱᱚᱰᱮ ᱫᱚ ᱢᱮᱱᱟᱜᱼᱟ ᱱᱟᱦᱟᱜ, ᱧᱮᱞᱮᱫᱼᱟ ᱯᱮ ᱱᱚᱜᱼᱚ ᱱᱚᱝᱠᱟ᱾ ᱟᱨ ᱱᱚᱣᱟ ᱠᱚᱨᱮ ᱫᱚ ᱟᱹᱰᱤ ᱜᱟᱱ ᱱᱚᱜᱼᱚᱭ ᱰᱮᱠᱪᱤ ᱠᱚ, ᱦᱟᱸᱰᱟ ᱠᱚ, ᱟᱹᱰᱤ ᱜᱟᱱ ᱡᱤᱱᱤᱥ ᱢᱮᱱᱟᱜᱼᱟ, ᱯᱮ ᱧᱮᱞᱮᱫᱼᱟ ᱟᱹᱰᱤ ᱫᱚᱢᱮ ᱜᱟᱱ᱾ ᱡᱟᱦᱳ, ᱟᱫᱚ ᱠᱤᱪᱷᱩ ᱜᱟᱱ ᱞᱤᱧ ᱫᱮᱠᱷᱟᱣ ᱧᱚᱜᱟᱜ ᱯᱮ ᱜᱮᱭᱟ, ᱟᱯᱮ ᱧᱮᱞ ᱠᱮᱫ ᱛᱟᱵᱚᱱᱟᱯᱮ᱾ ᱥᱴᱮᱥᱚᱱᱟᱨᱤ ᱫᱚᱠᱟᱱ ᱢᱟ ᱯᱮᱨᱮᱡ ᱟᱠᱟᱱᱟ ᱱᱚᱝᱠᱟᱛᱮ᱾ ᱵᱚᱭᱦᱟ ᱯᱮ ᱧᱮᱞᱟ, ᱵᱟᱹᱲᱤᱭᱟᱹ ᱫᱚᱠᱟᱱ ᱱᱚᱰᱮ ᱫᱚ ᱮᱠᱫᱚᱢ ᱡᱚᱛᱚᱣᱟᱜ ᱢᱮᱱᱟᱜᱼᱟ, ᱨᱟᱱ ᱴᱷᱮᱱ ᱠᱷᱚᱱ ᱡᱚᱛᱚ A to Z᱾ ᱟᱨ ᱱᱚᱣᱟ ᱠᱚᱨᱮ ᱯᱮ ᱧᱮᱞᱮᱫᱼᱟ, ᱱᱚᱜᱼᱚᱭ ᱛᱟᱨᱟ ᱟᱹᱰᱤ ᱜᱟᱱ ᱜᱮ᱾ ᱟᱨ ᱱᱚᱣᱟ ᱵᱟᱴᱟ ᱢᱟ ᱫᱟᱹᱞ ᱠᱚᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱨᱟᱱ ᱢᱩᱨᱜᱟᱹᱱ ᱴᱷᱮᱱ ᱠᱷᱚᱱ ᱡᱚᱛᱚᱣᱟᱜ ᱢᱮᱱᱟᱜᱼᱟ᱾ ହଁ ଭାଇ, ନମସ୍କାର, ମୋ ୟୁଟ୍ୟୁବ୍ ଚ୍ୟାନେଲ୍ରେ ସ୍ୱାଗତ କରୁଛି ଆପଣଙ୍କୁ। ଏଠି ସବୁ କ'ଣ, ମାନେ, ବଣିଆ ଜିନିଷ ସବୁ ଅଛି ନା? ଆଜ୍ଞା। ଆଚ୍ଛା, ଆଚ୍ଛା, ଆଚ୍ଛା। ଏଠି ତାହେଲେ ଆପଣ ରବିବାର ଗୁରୁବାର ଏଠି ଆସୁଛନ୍ତି? ଆଚ୍ଛା, ଆଚ୍ଛା। ହଁ, କେତେ ପର୍ଯ୍ୟନ୍ତ ଏଠି ଖୋଲା ରହିବ? 8ଟା, ରାତି 8। ରାତି 8 ନାଇଁ? ଆଚ୍ଛା, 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 ଠିକ୍ ଅଛି। Thank you ᱵᱷᱟᱭ᱾ ᱟᱨ ᱱᱚᱛᱮ ᱨᱮ ᱠᱟᱸᱥᱟ ᱨᱮᱱᱟᱜ ᱡᱤᱱᱤᱥ ᱡᱚᱛᱚ ᱯᱮ ᱧᱮᱞᱮᱫ ᱛᱟᱵᱚᱱᱟ᱾ ᱟᱨ ᱱᱚᱰᱮ ᱫᱚ ᱠᱤᱪᱷᱩ ᱠᱤᱪᱷᱩ ᱡᱩᱱᱤᱨ ᱢᱩᱱᱤᱨ ᱠᱚ ᱥᱮ ᱪᱮᱫ ᱠᱚ ᱱᱚᱜᱼᱚᱭ᱾ ᱚᱱᱟ ᱡᱤᱱᱤᱥ ᱠᱚᱜᱮ ᱵᱚᱭᱦᱟ ᱠᱚ ᱱᱚᱛᱮ ᱨᱮ ᱠᱟᱸᱥᱟ ᱨᱮᱱᱟᱜ ᱞᱚᱴᱟ ᱯᱮ ᱧᱮᱞᱮᱫ ᱛᱟᱵᱚᱱᱟ ᱛᱚ, ᱟᱹᱰᱤ ᱜᱟᱱ ᱱᱟᱣᱟ ᱱᱟᱣᱟ ᱜᱮ ᱧᱮᱞᱚᱜ ᱠᱟᱱᱟ, ᱟᱹᱰᱤ ᱜᱟᱱ ᱯᱮᱨᱮᱡ ᱟᱠᱟᱱᱟ ᱱᱚᱜᱼᱚ ᱱᱟ ᱠᱚᱨᱮ ᱱᱚᱜᱼᱚᱭ ᱠᱟᱸᱥᱟ ᱨᱮᱱᱟᱜ ᱡᱤᱱᱤᱥ ᱠᱚ ᱱᱚᱣᱟ ᱠᱚᱨᱮ ᱫᱚ᱾ ᱟᱫᱚ ᱵᱚᱭᱦᱟ, ᱫᱟᱜ ᱱᱟᱦᱟᱜ ᱧᱩᱨᱩᱜᱼᱟ ᱥᱮ ᱪᱮᱫ ᱞᱮᱠᱟ, ᱚᱱᱟ ᱜᱮᱛᱚ ᱵᱟᱝ ᱵᱟᱲᱟᱭᱚᱜ ᱠᱟᱱᱟ᱾ ᱟᱨ ᱱᱚᱛᱮ ᱨᱮᱦᱚᱸ ᱯᱚᱨᱤᱵᱟ ᱠᱚ ᱥᱮ ᱪᱮᱫ ᱠᱚ ᱟᱹᱰᱤ ᱜᱟᱱ ᱠᱚ ᱦᱟᱴ ᱟᱠᱟᱜᱼᱟ᱾ ᱟᱨ ᱪᱟᱣᱞᱮ ᱦᱟᱴ ᱯᱮ ᱧᱮᱞᱮᱫ ᱛᱟᱵᱚᱱᱟ, ᱱᱚᱜᱼᱚ ᱱᱚᱛᱮ ᱨᱮ ᱧᱮᱞ ᱫᱮᱠᱷᱟᱣ ᱧᱚᱜ ᱟᱯᱮ ᱠᱟᱱᱟ ᱞᱟᱥᱴ ᱠᱟᱹᱴᱤᱡ ᱱᱚᱜᱼᱚᱭ ᱛᱷᱟᱨᱮ ᱛᱷᱟᱨ ᱪᱟᱣᱞᱮ ᱦᱟᱴ᱾ 60 ᱴᱟᱠᱟ ᱡᱚᱛᱚ ᱟᱹᱰᱤ ᱦᱟᱭ ᱠᱳᱣᱟᱞᱤᱴᱤ᱾ ᱟᱨ ᱵᱚᱭᱦᱟ ᱯᱮ ᱧᱮᱞᱮᱫ ᱠᱚᱣᱟ ᱨᱚᱠᱚᱡ ᱠᱚᱦᱚᱸ ᱥᱮ ᱠᱟᱛᱞᱟ ᱠᱚ ᱡᱚᱛᱚ ᱢᱮᱱᱟᱜ ᱠᱚᱜᱮᱭᱟ ᱱᱚᱛᱮ ᱨᱮ᱾ ᱪᱮᱫ ᱞᱮᱠᱟ ᱠᱤᱞᱳ? 40 ᱴᱟᱠᱟ ᱠᱤᱞᱳ ᱮᱫ ᱠᱚᱣᱟ᱾ ᱜᱚᱲᱚᱢ ᱵᱩᱲᱦᱤ ᱱᱟᱦᱟᱜ ᱡᱟᱦᱟᱸ ᱠᱟᱛᱞᱟ ᱪᱮᱫ ᱞᱮᱠᱟ? 30 ᱴᱟᱠᱟ ᱵᱟ? ᱟᱪᱪᱷᱟ, ᱦᱚᱸ ᱴᱷᱤᱠ ᱜᱮᱭᱟ᱾ ᱟᱨ ᱯᱮ ᱧᱮᱞᱮᱫ ᱠᱚᱣᱟ ᱥᱩᱠᱟᱹ ᱥᱚ ᱰᱟᱱᱰᱟ ᱱᱚᱛᱮ ᱨᱮ ᱟᱹᱰᱤ ᱵᱷᱮᱨᱟᱭᱴᱤ ᱯᱨᱚᱠᱟᱨ ᱥᱩᱠᱟᱹ ᱢᱮᱱᱟᱜ ᱟᱠᱟᱫ ᱠᱚᱣᱟ, ᱯᱮ ᱧᱮᱞᱮᱫ ᱠᱚ ᱛᱟᱵᱚᱱᱟ ᱟᱹᱰᱤ ᱜᱟᱱ ᱜᱮ᱾ ᱮᱠᱮᱱ ᱥᱩᱠᱟᱹ ᱢᱟᱨᱠᱮᱴ ᱱᱚᱣᱟ ᱠᱚᱨᱮ ᱫᱚ ᱵᱚᱭᱦᱟ, ᱟᱹᱰᱤ ᱜᱟᱱ᱾ ᱟᱨ ᱵᱷᱮᱜᱟᱨ ᱵᱷᱮᱜᱟᱨ ᱥᱩᱠᱟᱹ ᱢᱮᱱᱟᱜ ᱟᱠᱟᱫ ᱠᱚᱣᱟ, ᱟᱹᱰᱤ ᱮᱴᱟᱜ ᱜᱮ᱾ ᱱᱚᱝᱠᱟ ᱠᱟᱛᱷᱟ᱾ ᱟᱫᱚ ᱯᱩᱨᱟᱹ ᱢᱩᱪᱟᱹᱫ ᱫᱷᱟᱹᱵᱤᱡ ᱦᱟᱱᱛᱮ ᱢᱮᱱᱟᱜᱼᱟ ᱟᱹᱰᱤ ᱜᱟᱱ᱾ ᱵᱚᱭᱦᱟ ᱠᱚ, ᱪᱮᱫ ᱞᱮᱠᱟ ᱯᱮ ᱵᱩᱡᱷᱟᱹᱣ ᱠᱮᱫᱼᱟ ᱛᱮᱦᱮᱧᱟᱜ ᱵᱷᱤᱰᱤᱭᱳ? ᱡᱩᱫᱤ ᱵᱮᱥ ᱯᱮ ᱵᱩᱡᱷᱟᱹᱣ ᱠᱷᱟᱱ, ᱱᱤᱦᱟᱹᱛ ᱟᱯᱮ ᱞᱟᱭᱤᱠ, ᱥᱟᱵᱥᱠᱨᱟᱭᱤᱵ ᱠᱚ ᱫᱟᱞ ᱯᱟᱹᱲᱤ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱵᱚᱱ ᱢᱩᱪᱟᱹᱫᱮᱫ᱾ ᱢᱟ ᱛᱚᱵᱮ ᱡᱚᱦᱟᱨ ᱜᱮ᱾